ᱛᱚᱵᱮ ᱵᱚᱭᱦᱟ ᱠᱚ, ᱤᱧ ᱯᱟᱥᱴᱟ ᱠᱷᱚᱱ ᱥᱟᱹᱜᱩᱱ ᱥᱮᱛᱟᱜ ᱟᱨ ᱞᱟᱥᱟᱲᱦᱮᱫ ᱡᱚᱦᱟᱨ᱾ ᱛᱚ ᱡᱷᱚᱛᱚ ᱜᱮ ᱯᱟᱞᱮ ᱵᱮᱥ ᱨᱮᱜᱮ ᱦᱮᱱᱟᱜ ᱯᱮᱭᱟ, ᱛᱚ ᱵᱮᱥ ᱨᱮᱜᱮ ᱛᱟᱦᱮᱸ ᱠᱚᱜ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱨᱮᱝᱠ ᱜᱮᱢ ᱵᱚᱱ ᱠᱷᱮᱞᱟᱭᱟ, ᱪᱮᱫᱟᱜ ᱥᱮ ᱟᱹᱰᱤ ᱫᱤᱱ ᱦᱩᱭᱱᱟ ᱨᱮᱝᱠ ᱵᱟᱵᱚᱱ ᱠᱷᱮᱞ ᱟᱠᱟᱫ, ᱠᱚᱥᱴᱤᱭᱩᱢ ᱟᱨ ᱠᱚᱥᱴᱤᱭᱩᱢ ᱵᱷᱤᱰᱤᱭᱳ ᱜᱮᱵᱚᱱ ᱧᱮᱞ ᱵᱟᱲᱟᱭᱮᱫ ᱛᱟᱦᱮᱸᱫ᱾ ᱛᱟᱦᱚᱞᱮ ᱛᱮᱦᱮᱧ ᱫᱚ ᱦᱟᱸᱜ ᱢᱟᱱᱮ ᱨᱮᱝᱠ ᱜᱮᱢ ᱵᱷᱤᱰᱤᱭᱳ ᱟᱹᱜᱩ ᱠᱟᱛᱮ ᱟᱯᱮ ᱴᱷᱮᱱ ᱤᱧ ᱦᱮᱡ ᱟᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱯᱤᱠ ᱨᱮᱱᱟᱜ ᱚᱠᱟ ᱦᱟᱸᱜ ᱨᱟᱹᱯᱩᱫ ᱚᱲᱟᱜ ᱦᱮᱱᱟᱜᱼᱟ, ᱚᱱᱟ ᱨᱮ ᱦᱟᱸᱜ ᱤᱧ ᱟᱬᱜᱚ ᱟᱠᱟᱱᱟ᱾ ᱛᱚ ᱛᱮᱦᱮᱧᱟᱜ ᱪᱮᱞᱮᱧᱡᱽ ᱫᱚ ᱦᱩᱭᱩᱜ ᱠᱟᱱᱟ, ᱚᱠᱟ ᱜᱮ ᱦᱟᱸᱜ ᱯᱷᱟᱥᱴ ᱜᱚᱱ ᱵᱚᱱ ᱧᱟᱢᱟ, ᱚᱱᱟ ᱛᱮᱜᱮ ᱦᱟᱸᱜ ᱜᱮᱢ ᱥᱟᱨᱟ ᱵᱚᱱ ᱠᱷᱮᱞᱟᱭᱟ᱾ ᱛᱚ ᱛᱤᱨᱮ ᱦᱟᱸᱜ ᱚᱠᱟ ᱜᱚᱱ, ᱳ ᱵᱷᱟᱭ ᱥᱟᱵ, ᱚᱜᱽ ᱵᱚᱱ ᱧᱟᱢ ᱟᱠᱟᱫ, ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ᱾ ᱟᱨ ᱥᱚᱨᱴ ᱨᱮᱧᱡᱽ ᱨᱮᱫᱚ ᱦᱟᱸᱜ P90 ᱵᱚᱱ ᱧᱟᱢ ᱟᱠᱟᱫ᱾ ᱛᱚ ᱚᱱᱟ ᱵᱟᱨᱭᱟ ᱜᱚᱱ ᱛᱮᱜᱮ ᱱᱚᱣᱟ ᱜᱮᱢ ᱵᱩᱭᱟ ᱵᱟᱠᱷᱨᱟ ᱵᱚᱱ ᱪᱮᱥᱴᱟᱭᱟ᱾ ᱫᱮᱠᱷᱟ ᱡᱟᱠ ᱵᱚᱭᱦᱟ, ᱞᱟᱥᱴ ᱫᱷᱟᱹᱵᱤᱡ ᱧᱮᱞ ᱛᱟᱵᱚᱱ ᱯᱮ ᱜᱮᱢ, ᱱᱚᱣᱟ ᱵᱟᱨᱭᱟ ᱜᱚᱱ ᱛᱤᱧ ᱵᱩᱭᱟ ᱫᱟᱲᱮᱭᱟᱜ ᱠᱟᱱᱟ ᱥᱮ ᱵᱟᱝ᱾ ᱛᱚ ᱵᱚᱭᱦᱟ ᱠᱚ, ᱪᱮᱱᱮᱞ ᱨᱮ ᱚᱠᱚᱭ ᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱷᱤᱰᱤᱭᱳ ᱫᱚ ᱦᱟᱸᱜ ᱞᱟᱭᱤᱠ ᱠᱟᱜ ᱛᱟᱵᱚᱱ ᱯᱮ ᱟᱨ ᱵᱷᱤᱰᱤᱭᱳ ᱧᱮᱞ ᱛᱟᱵᱚᱱ ᱯᱮ᱾ ᱛᱚ ᱵᱚᱭᱦᱟ ᱠᱚ, ᱦᱟᱱᱟ ᱚᱱᱛᱮ ᱨᱮ ᱥᱟᱭᱤᱰ ᱨᱮ ᱧᱮᱞ ᱯᱮ, ᱢᱟᱱᱮ ᱰᱚᱵᱚᱞ ᱰᱳᱨ ᱥᱮᱱ ᱨᱮ ᱯᱷᱟᱭᱤᱴ ᱦᱩᱭᱩᱜ ᱠᱟᱱᱟ᱾ ᱛᱚ ᱚᱱᱛᱮ ᱵᱚᱱ ᱢᱟᱲᱟᱝ ᱪᱟᱞᱟᱜᱼᱟ᱾ ᱛᱚ ᱡᱮᱦᱮᱛᱩ ᱠᱤᱞ ᱦᱚᱸ ᱟᱵᱚᱣᱟᱜ ᱫᱚᱨᱠᱟᱨ ᱛᱟᱵᱚᱱ, ᱛᱚ ᱧᱮᱞ ᱛᱟᱵᱚᱱ ᱯᱮ ᱛᱤᱱᱟᱹᱜ ᱤᱧ ᱠᱤᱞᱮᱫ ᱠᱚ ᱛᱟᱵᱚᱱᱟ ᱟᱨ ᱵᱷᱤᱰᱤᱭᱳ ᱮᱱᱡᱚᱭ ᱛᱟᱵᱚᱱ ᱯᱮ ᱥᱮ᱾ ᱳ ᱵᱷᱟᱭ ᱥᱟᱵ, ᱳᱯᱤ ᱛᱟᱹᱨᱤᱠᱟ ᱥᱮ ᱵᱚᱭᱦᱟ ᱠᱚ ᱢᱟᱱᱮ ᱰᱮᱢᱮᱡᱽ ᱞᱮᱱᱟ ᱵᱚᱫᱮ ᱯᱷᱟᱭᱤᱴ ᱧᱚᱜ ᱟᱛᱮ, ᱚᱱᱟ ᱠᱷᱟᱹᱛᱤᱨ ᱨᱮ ᱢᱟᱱᱮ ᱜᱚᱡ ᱟᱠᱟᱱᱟ᱾ ᱛᱚ ᱵᱮᱜᱽ ᱨᱮᱦᱚᱸ ᱵᱟᱹᱪᱩᱜ ᱟᱹᱱᱤᱡ ᱵᱚᱭᱦᱟ ᱠᱚᱯᱮ ᱧᱮᱞ ᱫᱟᱲᱮᱭᱟᱜ ᱠᱟᱱᱟ, ᱟᱨ ᱢᱤᱫᱴᱤᱡ ᱜᱞᱩᱣᱟᱞ ᱵᱟᱹᱧ, ᱟᱨᱮ A94 ᱛᱟᱦᱮᱸ ᱞᱮᱱᱟ ᱵᱚᱭᱦᱟ ᱠᱚᱯᱮ ᱧᱮᱞ ᱫᱟᱲᱮᱭᱟᱜ ᱜᱮᱭᱟ, ᱠᱤᱱᱛᱩ ᱮᱴᱟᱜ ᱜᱚᱱ ᱢᱟ ᱵᱟᱵᱚᱱ ᱦᱟᱛᱟᱣ ᱫᱟᱲᱮᱭᱟᱜᱼᱟ, ᱪᱮᱫᱟᱜ ᱥᱮ ᱪᱮᱞᱮᱧᱡᱽ ᱦᱟᱸᱜ ᱵᱚᱱ ᱦᱟᱛᱟᱣ ᱟᱠᱟᱫ ᱚᱜᱽ ᱟᱨ ᱦᱟᱸᱜ P90 ᱨᱮᱱᱟᱜ ᱚᱠᱟ ᱦᱟᱸᱜ ᱯᱷᱟᱥᱴ ᱨᱮᱵᱚᱱ ᱧᱟᱢ ᱟᱠᱟᱫ, ᱡᱚᱛᱚ ᱯᱨᱚᱛᱷᱚᱢ ᱜᱚᱱ ᱚᱠᱟ ᱵᱚᱱ ᱧᱟᱢ ᱟᱠᱟᱫ᱾ ᱛᱚ ᱧᱮᱞ ᱛᱟᱵᱚᱱ ᱯᱮ ᱵᱚᱭᱦᱟ, ᱱᱩᱭᱟᱜ ᱵᱮᱜᱽ ᱨᱮ ᱫᱮᱠᱷᱟ ᱡᱟᱠ ᱪᱮᱫ ᱠᱚ ᱦᱟᱸᱜ ᱛᱟᱦᱮᱱ ᱠᱟᱱᱟ᱾ ᱵᱟᱣᱩᱱᱴᱤ ᱴᱳᱠᱮᱱ ᱢᱟ ᱵᱟᱹᱧ ᱜᱤᱰᱤ ᱫᱟᱲᱮ ᱟᱠᱟᱫ, ᱟᱹᱰᱤ ᱫᱩᱠ ᱠᱟᱛᱷᱟ᱾ ᱳ ᱵᱷᱟᱭ ᱥᱟᱵ, ᱠᱷᱟᱹᱞᱤ ᱮᱠᱮ ᱜᱮ ᱛᱟᱦᱮᱸ ᱯᱚᱫᱮ, ᱱᱤᱛᱚᱜ ᱜᱮ ᱟᱬᱜᱚ ᱠᱟᱛᱮ ᱱᱚᱰᱮ ᱜᱮ ᱞᱩᱴ ᱧᱚᱜ ᱞᱮ᱾ ᱛᱚ ᱱᱚᱛᱮ ᱥᱟᱢᱱᱮ ᱨᱮ ᱮᱱᱤᱢᱤ ᱯᱮ ᱧᱮᱞᱮ ᱠᱟᱱ ᱜᱮᱭᱟ᱾ ᱳ ᱵᱷᱟᱭ, ᱩᱱᱤ ᱦᱚᱸ ᱵᱚᱰᱤ ᱰᱮᱢᱮᱡᱽ ᱛᱮᱜᱮ ᱜᱚᱡ ᱟᱠᱟᱱᱟ᱾ ᱳ ᱵᱷᱟᱭ, ᱳ ᱵᱷᱟᱭ, ᱵᱷᱟᱭ ᱥᱟᱵ, ᱦᱮᱰᱥᱚᱴ ᱛᱮ᱾ ᱛᱚ ᱚᱱᱟ ᱵᱟᱠᱷᱨᱟ ᱢᱟ ᱵᱚᱭᱦᱟ ᱠᱚ ᱞᱟᱭᱤᱠ ᱛᱟᱵᱚᱱ ᱯᱮ᱾ ᱛᱚ ᱵᱚᱭᱦᱟ ᱠᱚ, ᱚᱱᱟ ᱠᱷᱟᱹᱛᱤᱨ ᱫᱚ ᱦᱮᱰᱥᱚᱴ ᱠᱷᱟᱹᱛᱤᱨ ᱢᱟ ᱞᱟᱭᱤᱠ ᱠᱟᱜ ᱯᱮ᱾ ᱟᱨᱦᱚᱸ ᱮᱱᱤᱢᱤ ᱠᱚ ᱦᱮᱡ ᱥᱮᱴᱮᱨ ᱟᱠᱟᱱᱟ ᱵᱚᱭᱦᱟ ᱠᱚ᱾ ᱵᱷᱟᱭ, ᱦᱮᱰ ᱜᱮ ᱵᱟᱭ ᱞᱟᱜᱟᱜ ᱠᱟᱱᱟ᱾ ᱮᱱᱟᱝ ᱫᱮᱠᱷᱟ ᱡᱟᱠ ᱱᱩᱭ ᱦᱮᱰ ᱛᱤᱧ ᱜᱚᱡ ᱫᱟᱲᱮᱭᱟᱭ ᱠᱟᱱᱟ ᱥᱮ ᱵᱟᱝ᱾ ᱟᱹᱰᱤ ᱱᱟᱯᱟᱭ ᱦᱮᱰ ᱛᱤᱧ ᱜᱚᱡ ᱟᱠᱟᱫᱮᱭᱟ᱾ ᱛᱚ ᱚᱱᱟ ᱠᱷᱟᱹᱛᱤᱨ ᱫᱚ ᱵᱚᱭᱦᱟ ᱠᱚ ᱞᱟᱭᱤᱠ ᱠᱟᱜ ᱛᱟᱵᱚᱱ ᱯᱮ ᱱᱟᱜ᱾ ᱟᱨᱦᱚᱸ ᱵᱟᱨᱮᱢ ᱵᱟᱨᱤᱧ ᱞᱟᱹᱭᱮᱫ ᱜᱮ ᱛᱟᱵᱚᱱᱟ᱾ ᱛᱚ ᱚᱱᱟ ᱠᱚ, ᱟᱨ ᱵᱷᱟᱭ ᱥᱟᱵ, ᱱᱤᱛ ᱫᱷᱟᱹᱵᱤᱡ ᱛᱮ ᱵᱮᱜᱽ ᱦᱚᱸ ᱵᱟᱝ ᱧᱟᱢ ᱟᱠᱟᱱᱟ᱾ ᱳ ᱵᱷᱟᱭ, ᱧᱮᱞ ᱫᱟᱲᱮᱭᱟᱜ ᱠᱟᱱ ᱜᱮᱭᱟ ᱯᱮ, ᱞᱮᱵᱮᱞ 1 ᱵᱮᱜᱽ ᱜᱮ ᱱᱤᱛ ᱫᱷᱟᱹᱵᱤᱡ ᱛᱮ ᱵᱚᱭᱦᱟ ᱠᱚ ᱧᱟᱢ ᱟᱠᱟᱫ᱾ ᱛᱚ P90 ᱟᱨ ᱚᱜᱽ ᱛᱮ ᱢᱟᱱᱮ ᱱᱚᱣᱟ ᱵᱷᱤᱛᱤᱨ ᱨᱮ ᱜᱮᱢ ᱵᱩᱭᱟ ᱫᱟᱲᱮᱭᱟᱜ ᱞᱮᱠᱟ᱾ ᱟᱨᱦᱚᱸ ᱢᱤᱫᱴᱤᱡ ᱦᱮᱰᱥᱚᱴ ᱛᱤᱧ ᱜᱚᱡ ᱟᱠᱟᱫᱟ᱾ ᱳ ᱵᱷᱟᱭ, ᱟᱹᱰᱤ ᱱᱟᱯᱟᱭ᱾ ᱛᱚ ᱧᱮᱞ ᱛᱟᱵᱚᱱ ᱯᱮ ᱵᱷᱤᱰᱤᱭᱳ ᱞᱟᱥᱴ ᱫᱷᱟᱹᱵᱤᱡ ᱛᱮ᱾ ᱟᱨ ᱛᱚ ᱞᱩᱴ ᱠᱚᱦᱚᱸ ᱱᱤᱛᱚᱜ ᱚᱱᱠᱟ ᱢᱟ ᱵᱟᱝ ᱧᱟᱢᱚᱜ ᱠᱟᱱᱟ᱾ ᱛᱚ ᱵᱚᱭᱦᱟ ᱠᱚ, ᱮᱱᱤᱢᱤ ᱚᱱᱛᱮ ᱜᱮ ᱦᱟᱸᱜ ᱵᱷᱤᱰᱤᱭᱳᱧ ᱤᱫᱤ ᱟᱠᱟᱫ ᱛᱟᱵᱚᱱᱟ᱾ ᱧᱮᱞᱮᱫ ᱜᱮᱭᱟ ᱯᱮ, ᱮᱱᱤᱢᱤ ᱥᱩᱨ ᱥᱩᱨ ᱨᱮᱜᱮ ᱵᱷᱤᱰᱤᱭᱳᱧ ᱫᱮᱠᱷᱟᱜᱼᱟ, ᱪᱮᱫᱟᱜ ᱟᱯᱮᱭᱟᱜ ᱢᱤᱫᱴᱤᱡ ᱴᱟᱭᱤᱢ ᱣᱮᱥᱴᱚᱜ ᱛᱟᱵᱚᱱᱟ᱾ ᱡᱮᱦᱮᱛᱩ ᱵᱷᱤᱰᱤᱭᱳ ᱵᱚᱱ ᱧᱮᱞᱮᱫᱼᱟ ᱟᱨ ᱮᱱᱡᱚᱭ ᱛᱟᱵᱚᱱ ᱯᱮ᱾ ᱟᱨ ᱴᱟᱭᱤᱢ ᱡᱮᱢᱛᱤ ᱵᱟᱝ ᱣᱮᱥᱴᱚᱜᱼᱟ, ᱚᱱᱟ ᱞᱮᱠᱟ ᱵᱷᱤᱰᱤᱭᱳ ᱟᱯᱮ ᱴᱷᱮᱱ ᱟᱹᱜᱩ ᱟᱛᱤᱧ ᱦᱮᱡ ᱥᱮᱴᱮᱨᱚᱜ ᱠᱟᱱᱟ᱾ ᱟᱨ ᱠᱩᱥᱤᱭᱟᱜ ᱠᱟᱱᱟ ᱯᱮ ᱥᱮ ᱵᱟᱝᱟ, ᱱᱤᱦᱟᱹᱛ ᱜᱮ ᱦᱟᱸᱜ ᱠᱚᱢᱮᱱᱴ ᱛᱟᱵᱚᱱ ᱯᱮ᱾ ᱛᱚ ᱵᱚᱭᱦᱟ ᱠᱚ, ᱢᱮᱰᱤᱠᱮᱴ ᱢᱤᱫᱴᱤᱡ ᱦᱮᱱᱟᱜ, ᱛᱚ ᱧᱮᱞ ᱫᱟᱲᱮᱭᱟᱜ ᱠᱟᱱ ᱜᱮᱭᱟ ᱯᱮ ᱮᱱᱟᱝ ᱠᱷᱚᱱ ᱜᱮ ᱯᱤᱠ ᱨᱮᱵᱚᱱ ᱟᱹᱪᱩᱨᱚᱜ ᱠᱟᱱᱟ᱾ ᱛᱚ ᱚᱱᱟ ᱥᱟᱶᱛᱮ ᱦᱩᱭ ᱟᱠᱟᱱ ᱛᱟᱵᱚᱱᱟ ᱟᱵᱟᱨ ᱪᱷᱚᱴᱤ ᱦᱟᱸᱜ ᱠᱤᱞ᱾ ᱛᱚ ᱮᱱᱤᱢᱤ, ᱳ ᱵᱷᱟᱭ ᱥᱟᱵ, ᱠᱩᱲᱟᱹ ᱞᱮᱱᱟ ᱚᱠᱛᱮ ᱦᱟᱸᱜ ᱵᱚᱱ ᱜᱚᱡ ᱞᱮᱫᱮᱭᱟ᱾ ᱛᱚ ᱟᱹᱰᱤ ᱱᱟᱯᱟᱭ ᱦᱮᱰᱥᱚᱴ ᱜᱮ, ᱦᱮᱰᱥᱚᱴ ᱛᱮᱜᱮ ᱟᱫᱷᱟ ᱦᱟᱸᱜ ᱮᱱᱤᱢᱤ ᱵᱚᱱ ᱜᱚᱡ ᱟᱠᱟᱫ ᱠᱚᱣᱟ᱾ ᱧᱮᱞ ᱛᱟᱵᱚᱱ ᱯᱮ ᱵᱚᱭᱦᱟ ᱠᱚ, MP5 max ᱛᱟᱦᱮᱸ, ᱚᱱᱟ ᱦᱚᱸ ᱛᱚ ᱵᱟᱵᱚᱱ ᱥᱟᱵ ᱫᱟᱲᱮᱭᱟᱜᱼᱟ, ᱪᱮᱫᱟᱜ ᱥᱮ ᱟᱵᱚᱣᱟᱜ ᱪᱮᱞᱮᱧᱡᱽ ᱦᱮᱱᱟᱜ ᱟᱠᱟᱫ ᱵᱚᱭᱦᱟ ᱠᱚ, ᱩᱭᱦᱟᱹᱨ ᱟᱠᱟᱫ ᱜᱮᱭᱟ ᱯᱮ ᱥᱮ, ᱪᱮᱞᱮᱧᱡᱽ ᱦᱮᱱᱟᱜ ᱛᱟᱵᱚᱱᱟ, ᱚᱱᱟ ᱠᱷᱟᱹᱛᱤᱨ᱾ ᱛᱚ ᱱᱤᱛᱚᱜ ᱞᱩᱴ ᱵᱟᱲᱟ ᱠᱟᱛᱮ ᱚᱠᱟ ᱥᱮᱱ ᱵᱚᱱ ᱪᱟᱞᱟᱜᱼᱟ? ᱯᱚᱪᱤᱱᱚᱠ ᱥᱮᱱ ᱪᱟᱞᱟᱜ ᱦᱩᱭᱩᱜᱼᱟ᱾ ᱥᱟᱢᱱᱟ ᱨᱮ ᱮᱱᱤᱢᱤ, ᱳ ᱵᱷᱟᱭ ᱥᱟᱵ, ᱥᱟᱢᱱᱟ ᱨᱤᱱᱤᱡ ᱦᱚᱸ ᱜᱚᱡ ᱟᱠᱟᱱᱟ᱾ ᱚᱱᱟ ᱥᱟᱶᱛᱮ ᱱᱚᱴᱤ ᱵᱷᱟᱭ ᱥᱟᱵ ᱯᱤᱠ ᱨᱮ, ᱟᱨᱮ ᱵᱷᱟᱭ, ᱧᱮᱞᱮᱫᱼᱟ ᱯᱮ ᱥᱠᱟᱱᱚᱨ ᱨᱮ ᱛᱤᱱᱟᱹᱜ ᱰᱷᱮᱨ ᱮᱱᱤᱢᱤ, ᱛᱟᱭᱱᱚᱢ ᱢᱟᱲᱟᱝ ᱮᱱᱤᱢᱤ ᱢᱮᱱᱟᱜ ᱠᱚᱣᱟ᱾ ᱛᱚ ᱢᱤᱫᱴᱤᱡ ᱢᱤᱫᱴᱤᱡ, ᱳ ᱵᱷᱟᱭ, ᱱᱩᱭ ᱯᱷᱟᱥᱴ ᱮᱱᱤᱢᱤ ᱦᱮᱰᱥᱚᱴ ᱛᱮ ᱪᱟᱞᱟᱣ ᱟᱠᱟᱱᱟ᱾ ᱛᱚ ᱥᱮᱠᱮᱱᱰ ᱮᱱᱤᱢᱤ ᱟᱨ ᱢᱤᱫ ᱦᱚᱸ ᱥᱟᱢᱱᱟ ᱨᱮ ᱢᱮᱱᱟᱜ ᱠᱚᱣᱟ᱾ ᱳ ᱵᱷᱟᱭ, ᱜᱞᱩ ᱣᱟᱞ ᱦᱚᱸ ᱛᱤᱱ ᱯᱮᱭᱟ ᱜᱮ ᱦᱮᱱᱟᱜ ᱠᱚᱣᱟ᱾ ᱳ ᱵᱷᱟᱭ, ᱦᱮᱰᱥᱚᱴ, ᱦᱮᱰᱥᱚᱴ ᱵᱷᱟᱭ, ᱵᱚᱭᱦᱟ ᱠᱚ ᱧᱮᱞ ᱫᱟᱲᱮᱭᱟᱜ ᱠᱟᱱ ᱜᱮᱭᱟ ᱯᱮ, ᱦᱮᱰᱥᱚᱴ ᱛᱮᱜᱮᱧ ᱜᱚᱡ ᱟᱠᱟᱫᱮᱭᱟ ᱱᱩᱭ ᱦᱚᱸ᱾ ᱛᱚ ᱟᱨ ᱵᱟᱨᱭᱟ ᱦᱮᱱᱟᱜ ᱠᱤᱱᱟ ᱥᱠᱟᱱᱚᱨ ᱨᱮ, ᱞᱟᱜᱟ ᱞᱟᱜᱟ ᱛᱮᱵᱚᱱ ᱜᱚᱡ ᱠᱤᱱᱟ᱾ ᱛᱚ ᱥᱟᱢᱱᱟ ᱨᱮ ᱱᱚᱛᱮ ᱨᱮ ᱦᱮᱱᱟᱜ ᱟᱠᱟᱫᱮᱭᱟ ᱦᱟᱸᱜ, ᱚᱠᱟᱭᱮᱱᱟ ᱩᱱᱤ ᱵᱟᱭ ᱧᱮᱞᱚᱜ ᱠᱟᱱ ᱛᱟᱦᱮᱸᱫ᱾ ᱢᱩᱥᱟᱹᱨ ᱨᱮ ᱠᱟᱯᱷᱤ ᱰᱮᱢᱮᱡᱽ ᱮ ᱠᱟᱱᱟ᱾ ᱳ ᱵᱷᱟᱭ, ᱚᱠᱛᱮ ᱦᱮᱰᱥᱚᱴ᱾ ᱛᱚ ᱵᱚᱭᱦᱟ ᱠᱚ, ᱧᱮᱞᱮᱫ ᱯᱮ ᱦᱮᱰᱥᱚᱴ ᱪᱮᱛᱟᱱ ᱦᱮᱰᱥᱚᱴ, ᱟᱨ ᱢᱤᱫ ᱦᱚᱲ ᱥᱠᱟᱱᱚᱨ ᱨᱮ ᱦᱟᱸᱜ ᱫᱮᱠᱷᱟᱭ ᱠᱟᱱᱟ᱾ ᱛᱚ ᱩᱱᱤ ᱦᱮᱰ ᱵᱚᱱ ᱴᱩᱴᱤ ᱫᱟᱲᱮᱭᱟᱭ ᱠᱟᱱᱟ ᱥᱮ ᱵᱟᱝ, ᱵᱚᱭᱦᱟ ᱠᱚ ᱧᱮᱞ ᱛᱟᱵᱚᱱ ᱯᱮ᱾ ᱵᱷᱟᱭ, ᱠᱟᱯᱷᱤ ᱰᱮᱢᱮᱡᱽ ᱮᱢᱚᱜ ᱠᱟᱱ ᱜᱮᱭᱟ ᱵᱚᱭᱦᱟ ᱠᱚ᱾ ᱵᱷᱟᱭ, ᱢᱟᱱᱮ ᱦᱮᱰ ᱛᱷᱮᱠᱮ ᱵᱟᱝ ᱪᱟᱞᱟᱜ ᱠᱟᱱᱟ, ᱞᱚᱠᱚᱜ ᱠᱟᱱᱟ᱾ ᱛᱚ ᱟᱹᱰᱤ ᱫᱩᱠ ᱠᱟᱛᱷᱟ᱾ ᱳ ᱵᱷᱟᱭ, ᱳ ᱵᱷᱟᱭ, ᱰᱟᱭᱨᱮᱠᱴ ᱞᱚᱠᱚᱜ ᱠᱟᱱ ᱛᱟᱦᱮᱸᱫ ᱠᱟᱴᱟ ᱨᱮ, ᱠᱤᱱᱛᱩ ᱱᱤᱛᱚᱜ ᱦᱮᱰᱥᱚᱴ ᱟᱨ ᱱᱩᱭ ᱮᱱᱤᱢᱤ ᱠᱟᱯᱷᱤ ᱰᱮᱢᱮᱡᱽ ᱮᱢ ᱟᱠᱟᱫ ᱵᱚᱱᱟ ᱵᱚᱭᱦᱟ ᱠᱚ, ᱧᱮᱞ ᱫᱟᱲᱮᱭᱟᱜ ᱠᱟᱱ ᱜᱮᱭᱟ᱾ ᱛᱚ ᱢᱤᱫᱴᱤᱡ ᱢᱮᱰᱤ ᱢᱟᱨᱟ ᱠᱟᱛᱮ ᱢᱟᱲᱟᱝ ᱥᱮᱱ ᱵᱚᱱ ᱪᱟᱞᱟᱜᱼᱟ᱾ ᱟᱨᱦᱚᱸ ᱢᱤᱫ ᱦᱚᱲ ᱮᱱᱤᱢᱤ ᱥᱟᱢᱱᱟ ᱨᱮ ᱦᱮᱱᱟᱜ ᱠᱟᱫᱟ ᱵᱚᱭᱦᱟ ᱠᱚ, ᱧᱮᱞ ᱫᱟᱲᱮᱭᱟᱜ ᱠᱟᱱ ᱜᱮᱭᱟ᱾ ᱳ ᱵᱷᱟᱭ, ᱦᱮᱰ ᱢᱟᱭ ᱵᱟᱡᱟᱣᱮᱱᱟ ᱯᱷᱟᱥᱴ 99, ᱠᱤᱱᱛᱩ ᱦᱮᱰᱥᱚᱴ ᱫᱚ ᱵᱟᱝ᱾ ᱟᱨᱚ ᱞᱟᱜᱟᱛᱟᱨ ᱮᱱᱤᱢᱤ ᱵᱚᱭᱦᱟ ᱠᱚᱯᱮ ᱧᱮᱞ ᱫᱟᱲᱮᱭᱟᱜ ᱱᱩᱭ ᱛᱮ ᱦᱮᱰᱥᱚᱴ ᱮ ᱵᱟᱡᱟᱣᱮᱱᱟ ᱯᱷᱟᱥᱴ᱾ ᱛᱤᱱᱟᱹᱜ ᱵᱟᱡᱟᱣᱮᱱᱟ ᱵᱮᱥ ᱴᱷᱤᱠ ᱵᱟᱹᱧ ᱯᱩᱨᱟᱹᱣ ᱫᱟᱲᱮᱭᱟᱜᱼᱟ, 60 ᱥᱮ 90 ᱵᱟᱡᱟᱣᱮᱱᱟ ᱡᱮ᱾ ᱛᱚ ᱞᱟᱥᱴ ᱨᱮᱫᱚ 79 ᱦᱟᱸᱜ ᱵᱟᱡᱟᱣ ᱟᱠᱟᱱᱟ᱾ ᱳ ᱵᱷᱟᱭ, ᱱᱩᱭᱟᱜ ᱞᱩᱴ ᱠᱷᱚᱱ ᱢᱟ ᱞᱮᱵᱮᱞ 2 ᱵᱷᱮᱥᱴ ᱵᱚᱱ ᱧᱟᱢ ᱟᱠᱟᱫᱼᱟ᱾ ᱛᱚ ᱵᱚᱭᱦᱟ ᱠᱚ ᱧᱮᱞ ᱫᱟᱲᱮᱭᱟᱜ ᱠᱟᱱ ᱜᱮᱭᱟ ᱯᱮ, ᱟᱨ ᱢᱤᱫ ᱦᱚᱲ ᱮᱱᱤᱢᱤ ᱤᱧᱟᱹᱜ ᱥᱟᱢᱱᱟ ᱨᱮ ᱦᱮᱱᱟᱜ ᱟᱠᱟᱫᱮᱭᱟ, ᱩᱱᱤ ᱯᱷᱟᱭᱟᱨ ᱵᱟᱠᱷᱨᱟᱧ ᱪᱮᱥᱴᱟᱭᱟ᱾ ᱚᱲᱟᱜ ᱨᱮ, ᱳ ᱵᱷᱟᱭ, ᱚᱠᱚᱭ ᱵᱚᱭᱦᱟ ᱚᱱᱠᱟ ᱥᱚᱴ ᱫᱚ ᱮᱢᱟᱫᱤᱧᱟ, ᱧᱮᱞᱮᱫᱼᱟ ᱯᱮ ᱯᱩᱨᱟᱹ ᱟᱨ ᱢᱟᱛᱨᱚ 50 HP, ᱢᱟᱱᱮ 150 HP ᱢᱤᱫ ᱫᱷᱟᱣ ᱨᱮ᱾ ᱳ ᱵᱷᱟᱭ, 150 ᱢᱟᱱᱮ ᱢᱤᱱᱤᱢᱟᱢ ᱵᱷᱟᱹᱵᱤ ᱠᱟᱜ ᱯᱮ AWM ᱥᱚᱴ ᱜᱮ, ᱵᱟᱝᱠᱷᱟᱱ ᱫᱚ ᱱᱚᱝᱠᱟ ᱢᱟᱰᱮ ᱫᱚ ᱚᱠᱚᱭ ᱦᱚᱸ ᱵᱟᱠᱚ ᱮᱢ ᱫᱟᱲᱮᱭᱟᱜᱼᱟ ᱵᱚᱭᱦᱟ ᱠᱚ᱾ ᱳ ᱵᱷᱟᱭ, ᱱᱩᱭ ᱤᱧᱟᱹᱜ ᱥᱟᱢᱱᱟ ᱨᱮ ᱦᱮᱱᱟᱜ ᱠᱟᱫᱟ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ᱾ ᱛᱚ ᱟᱡ ᱴᱷᱮᱱ ᱥᱱᱟᱭᱯᱟᱨ ᱦᱮᱱᱟᱜᱼᱟ, ᱟᱵᱚ ᱴᱷᱮᱱ ᱫᱚ ᱪᱟᱞᱟᱣ ᱟᱵᱚᱱ ᱥᱮ ᱵᱟᱝ ᱵᱚᱭᱦᱟ ᱠᱚ, ᱪᱮᱫ ᱞᱮᱠᱟ? ᱳ ᱵᱷᱟᱭ, VS ᱢᱟᱱᱮ VX ᱦᱟᱸᱜ ᱮ ᱥᱟᱵ ᱟᱠᱟᱫᱼᱟ᱾ ᱚᱠᱟ ᱡᱮ ᱦᱟᱸᱜ ᱢᱤᱫ ᱫᱷᱟᱣ ᱴᱩᱴᱤ ᱛᱮ ᱯᱩᱱ ᱫᱷᱟᱣ, ᱟᱴ ᱫᱷᱟᱣ ᱰᱮᱢᱮᱡᱽ ᱮ ᱡᱚᱢᱟ᱾ ᱛᱚ ᱯᱩᱱ ᱫᱷᱟᱣ ᱜᱟᱱ ᱦᱟᱸᱜ ᱰᱮᱢᱮᱡᱽ ᱮ ᱡᱚᱢᱟ ᱵᱚᱭᱦᱟ ᱠᱚ, ᱯᱮ ᱵᱟᱲᱟᱭ ᱟᱠᱟᱫ ᱜᱮᱭᱟ, ᱚᱱᱟ ᱯᱮ ᱪᱟᱹᱞᱩ ᱵᱟᱲᱟ ᱟᱠᱟᱫ ᱜᱮᱭᱟ᱾ ᱛᱚ ᱩᱱᱤ ᱢᱟ ᱟᱹᱰᱤ ᱠᱷᱟᱛᱟᱨᱱᱟᱠ ᱵᱨᱚᱦᱢᱟᱥᱛᱨᱚ ᱥᱟᱵ ᱟᱠᱟᱫ, ᱚᱱᱟ ᱠᱷᱚᱱ ᱵᱟᱧᱪᱟᱜ ᱢᱟ ᱠᱚᱥᱴᱚ ᱠᱚᱨᱚ ᱜᱮ᱾ ᱳ ᱵᱷᱟᱭ, ᱧᱮᱞᱮᱫ ᱯᱮ ᱵᱚᱭᱦᱟ ᱠᱚ, ᱢᱤᱫ ᱫᱷᱟᱣ ᱴᱩᱴᱤ ᱛᱮᱜᱮ ᱛᱤᱱᱟᱹᱜ ᱫᱷᱟᱣ ᱢᱟᱱᱮ HP ᱠᱚᱢᱮᱫ ᱛᱤᱧᱟᱹ᱾ ᱛᱚ ᱚᱱᱟ ᱠᱷᱟᱹᱛᱤᱨ ᱜᱮ ᱱᱩᱭ ᱟᱹᱪᱩᱨ ᱧᱚᱜ ᱟᱛᱮᱫ ᱵᱚᱱ ᱜᱚᱡ ᱮᱭᱟ᱾ ᱛᱚ ᱢᱮᱰᱤ ᱢᱟᱨᱟ ᱟᱛᱮᱫ ᱵᱚᱱ ᱟᱹᱪᱩᱨ ᱟᱠᱟᱫᱟ, ᱵᱟᱭ ᱵᱟᱲᱟᱭ ᱟᱠᱟᱫ ᱵᱚᱫᱮ ᱟᱹᱪᱩᱨ ᱟᱠᱟᱱᱟ ᱱᱩᱭ ᱵᱚᱠᱟ ᱥᱟᱱᱛᱟᱲ ᱠᱚ᱾ ᱜᱞᱩᱣᱟᱞ, ᱳ ᱵᱷᱟᱭ, ᱜᱞᱩᱣᱟᱞ ᱞᱟᱜᱟ ᱠᱮᱫᱼᱟ, ᱪᱟᱞᱟᱠ ᱜᱮᱭᱟ, ᱵᱚᱠᱟ ᱥᱟᱱᱛᱟᱲ ᱫᱚ ᱵᱟᱝ ᱠᱟᱱᱟᱭ ᱫᱚ᱾ ᱛᱚ ᱪᱟᱞᱟᱠ ᱜᱮᱭᱟ᱾ ᱮᱠᱪᱩᱭᱮᱞᱤ ᱤᱭᱟᱹ ᱢᱟᱱᱮ ᱥᱟᱱᱛᱟᱲ ᱠᱟᱱᱟᱭ ᱥᱮ ᱱᱟ ᱪᱤᱞᱤ ᱠᱟᱱᱟᱭ ᱚᱠᱚᱭ ᱵᱟᱭ ᱵᱟᱲᱟᱭᱟ᱾ ᱛᱚ ᱯᱟᱞᱮ ᱥᱟᱱᱛᱟᱲ ᱠᱟᱱᱟᱭ ᱫᱚ ᱵᱟᱭ ᱵᱚᱠᱟ, ᱤᱧ ᱡᱟᱦᱟᱸᱧ ᱯᱚᱨᱚᱠ ᱠᱮᱜᱼᱟ, ᱪᱮᱫᱟᱜ ᱥᱮ ᱵᱟᱝᱟ ᱪᱟᱞᱟᱠ ᱜᱮᱭᱟ᱾ ᱱᱩᱭ ᱮᱱᱤᱢᱤ ᱪᱟᱞᱟᱠ ᱜᱮᱭᱟ ᱵᱚᱭᱦᱟ ᱠᱚ, ᱧᱮᱞ ᱫᱟᱲᱮᱭᱟᱜ ᱠᱟᱱ ᱜᱮᱭᱟ ᱯᱮ, ᱜᱞᱩᱣᱟᱞ ᱤᱧ ᱯᱚᱥᱟᱜ ᱠᱮᱫ ᱠᱷᱟᱹᱛᱤᱨ ᱫᱟᱨᱮ ᱨᱮ ᱠᱚᱵᱷᱚᱨ ᱮ ᱦᱟᱛᱟᱣ ᱠᱮᱜᱼᱟ᱾ ᱛᱚ ᱱᱚᱝᱠᱟ ᱛᱮᱵᱚᱱ ᱟᱹᱪᱩᱨ ᱧᱚᱜ ᱟᱭᱟ, ᱛᱚ ᱵᱟᱭ ᱵᱟᱲᱟᱭ ᱫᱟᱲᱮᱭᱟᱜ ᱠᱟᱱᱟ ᱵᱚᱫᱷᱮ᱾ ᱚᱸᱰᱮ ᱜᱮ ᱵᱚᱫᱷᱮ ᱦᱮᱱᱟᱜᱼᱟ᱾ ᱳ ᱵᱷᱟᱭ ᱥᱟᱵ, ᱦᱟᱹᱱᱤ ᱯᱟᱨᱚᱢ ᱦᱩᱭᱱᱟ ᱵᱚᱭᱦᱟ ᱠᱚ, ᱧᱮᱞ ᱠᱮᱜᱼᱟ ᱟᱨ ᱢᱤᱫᱴᱤᱡ ᱜᱞᱩᱣᱟᱞ ᱜᱤᱰᱤ ᱠᱮᱜᱼᱟ᱾ ᱛᱚ ᱦᱮᱰ ᱛᱮ ᱜᱚᱡ ᱮᱱᱟ, ᱛᱚ ᱞᱚᱞ ᱠᱟᱹᱡ ᱵᱚᱱ ᱫᱮᱠᱷᱟᱭᱟ, ᱡᱮᱦᱮᱛᱩ ᱤᱱᱟᱹᱝ ᱜᱟᱱ ᱦᱟᱱᱛᱮ ᱱᱟᱛᱮ ᱟᱹᱪᱩᱨ ᱦᱚᱪᱚ ᱟᱠᱟᱫ ᱵᱚᱱᱟ᱾ ᱛᱚ ᱵᱚᱭᱦᱟ ᱠᱚ ᱞᱚᱞᱤᱧ ᱫᱮᱠᱷᱟᱣ ᱠᱟᱣᱫᱮᱭᱟ᱾ ᱛᱚ ᱡᱷᱟᱱᱰᱟ ᱦᱚᱸ ᱠᱟᱹᱡ ᱵᱚᱱ ᱜᱮᱫ ᱧᱚᱜ ᱟᱭᱟ, ᱟᱹᱰᱤ ᱱᱟᱯᱟᱭ ᱠᱟᱛᱷᱟ, ᱡᱮᱦᱮᱛᱩ ᱵᱚᱱ ᱤᱢᱳᱴ ᱵᱚᱱ ᱦᱟᱛᱟᱣ ᱟᱠᱟᱫ ᱦᱟᱸᱜ, ᱦᱤᱥᱟᱹᱵ ᱠᱟᱛᱮ ᱛᱚ ᱱᱩᱠᱩ ᱫᱮᱠᱷᱟᱣ ᱢᱟ ᱵᱟᱱᱛᱟ ᱦᱟᱸᱜ᱾ ᱛᱚ ᱯᱨᱟᱭ ᱱᱚᱰᱮ ᱠᱷᱚᱱ ᱢᱮᱰᱤᱠᱮᱴ ᱜᱚᱱ ᱦᱟᱸᱜ ᱵᱚᱱ ᱤᱫᱤᱭᱟ, ᱴᱨᱤᱴᱢᱮᱱᱴ ᱜᱚᱱ ᱦᱟᱸᱜ ᱵᱚᱱ ᱤᱫᱤ ᱛᱚᱨᱟᱭᱟ᱾ ᱛᱚ ᱵᱷᱤᱰᱤᱭᱳ ᱥᱮᱱ ᱵᱚᱭᱦᱟ ᱠᱚ ᱢᱟᱲᱟᱝ ᱟᱠᱟᱱ ᱜᱮ, ᱥᱟᱢᱱᱟ ᱨᱮ ᱟᱨ ᱢᱤᱫᱴᱤᱡ ᱮᱱᱤᱢᱤ᱾ ᱳ ᱵᱷᱟᱭ ᱥᱟᱵ, ᱢᱟᱱᱮ ᱰᱮᱢᱮᱡᱽ ᱟᱛᱮ ᱵᱚᱫᱷᱮ ᱠᱟᱯᱷᱤ ᱰᱮᱢᱮᱡᱽ ᱟᱛᱮ ᱛᱟᱦᱮᱸ ᱞᱮᱱᱟ᱾ ᱛᱚ ᱩᱱᱤ ᱢᱤᱫ ᱫᱷᱟᱣ ᱨᱮ ᱜᱚᱡ ᱟᱠᱟᱱ ᱛᱟᱵᱚᱱᱟ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ᱾ ᱟᱨᱦᱚᱸ ᱱᱚᱰᱮ ᱯᱷᱟᱥᱴ ᱚᱠᱟᱨᱮᱧ, ᱳ ᱵᱷᱟᱭ ᱥᱟᱵ, ᱟᱨ ᱢᱤᱫᱴᱤᱡ ᱮᱱᱤᱢᱤ ᱢᱮᱱᱟᱜ ᱠᱟᱫᱟ, ᱵᱟᱭ ᱵᱟᱡᱟᱜ ᱠᱟᱱᱟ᱾ ᱵᱷᱟᱭ ᱥᱟᱵ, ᱩᱱᱤ ᱦᱚᱸ ᱴᱨᱟᱭ ᱨᱮᱦᱚᱸ ᱦᱮᱰ ᱵᱟᱭ ᱵᱟᱡᱟᱜ ᱠᱟᱱᱟ᱾ ᱛᱚ ᱟᱨ ᱠᱟᱹᱡ ᱥᱩᱨ ᱧᱚᱜ ᱪᱟᱞᱟᱣ ᱠᱟᱛᱮ ᱵᱚᱱ ᱴᱩᱴᱤᱭᱟ᱾ ᱛᱚ ᱵᱚᱭᱦᱟ ᱠᱚ ᱧᱮᱞ ᱛᱟᱵᱚᱱ ᱯᱮ, ᱴᱨᱟᱭ ᱦᱮᱰ ᱴᱩᱴᱤ ᱵᱟᱠᱷᱨᱟᱧ ᱴᱨᱟᱭᱮᱜᱼᱟ᱾ ᱵᱷᱟᱭ ᱥᱟᱵ, ᱯᱩᱨᱟᱹ ᱠᱟᱯᱷᱤ ᱰᱮᱢᱮᱡᱽ ᱮ ᱮᱢᱟᱹᱧ ᱠᱟᱱᱟ᱾ ᱛᱚ ᱵᱚᱫᱷᱮ ᱱᱩᱭ ᱫᱚ ᱯᱨᱳ ᱧᱚᱜ ᱜᱮᱭᱟ᱾ ᱟᱨᱮ ᱟᱨᱮ, ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ ᱚᱠᱟ ᱞᱮᱠᱟ ᱰᱮᱢᱮᱡᱽ ᱮ ᱮᱢᱟᱹᱧ ᱠᱟᱱᱟ, ᱢᱟᱱᱮ ᱠᱟᱯᱷᱤ ᱡᱮᱦᱮᱨ ᱵᱟᱞᱟ ᱰᱮᱢᱮᱡᱽ ᱮ ᱮᱢᱟᱹᱧ ᱠᱟᱱᱟ᱾ ᱛᱚ ᱟᱹᱪᱩᱨ ᱧᱚᱜ ᱟᱛᱮᱫ ᱵᱚᱱ ᱪᱟᱞᱟᱜᱼᱟ, ᱟᱹᱪᱩᱨ ᱟᱛᱮᱫ ᱵᱚᱱ ᱪᱟᱞᱟᱜᱼᱟ᱾ ᱵᱚᱭᱦᱟ ᱠᱚ ᱱᱤᱛ ᱨᱮᱜᱮ ᱞᱟᱹᱭ ᱛᱟᱵᱚᱱ ᱯᱮ, ᱦᱮᱰᱥᱚᱴ ᱛᱮᱵᱚᱱ ᱜᱚᱡ ᱫᱟᱲᱮᱭᱟᱭᱟ ᱥᱮ ᱵᱟᱝ ᱱᱩᱭ? ᱳ ᱵᱷᱟᱭ ᱥᱟᱵ, ᱦᱮᱰᱥᱚᱴ ᱚᱠᱛᱮ ᱜᱮ ᱵᱚᱭᱦᱟ ᱠᱚ ᱦᱮᱰᱥᱚᱴ ᱤᱧ ᱮᱢᱟ ᱠᱟᱫᱮᱭᱟ᱾ ᱛᱚ ᱟᱹᱰᱤ ᱱᱟᱯᱟᱭ ᱠᱟᱛᱷᱟ, ᱫᱮᱠᱷᱟ ᱡᱟᱠ ᱪᱮᱫ ᱡᱤᱱᱤᱥ ᱠᱚᱭ ᱫᱚᱦᱚ ᱟᱠᱟᱫ ᱛᱟᱦᱮᱸᱫ, ᱚᱱᱠᱟ ᱰᱮᱢᱮᱡᱽ ᱮ ᱮᱢᱚᱜ ᱠᱟᱱ ᱛᱟᱦᱮᱸᱫ, ᱚᱱᱟ ᱠᱟᱹᱡ ᱵᱚᱱ ᱧᱮᱞ ᱧᱚᱜᱟ᱾ ᱳ ᱵᱷᱟᱭ, ARM, ᱳ ᱵᱷᱟᱭ, ᱜᱞᱩᱣᱟᱞ ᱠᱷᱟᱫᱟᱱ ᱵᱚᱭᱦᱟ ᱠᱚᱯᱮ ᱧᱮᱞ ᱫᱟᱲᱮᱭᱟᱜ ᱠᱟᱱᱟ, ᱜᱞᱩᱣᱟᱞ ᱨᱮᱱᱟᱜ ᱠᱷᱟᱫᱟᱱᱮ ᱫᱚᱦᱚ ᱟᱠᱟᱫ, ᱢᱟᱱᱮ 10ᱴᱤ 11ᱴᱤ ᱦᱩᱭᱮᱱ ᱛᱤᱧᱟᱹ ᱜᱞᱩᱣᱟᱞ ᱱᱩᱭ ᱴᱷᱮᱱ ᱜᱮ᱾ ᱵᱷᱟᱭ ᱥᱟᱵ, ᱛᱤᱱᱟᱹᱜ ᱱᱟᱯᱟᱭ ᱠᱟᱛᱷᱟ᱾ ᱛᱚ ᱨᱤᱯᱮᱭᱟᱨ ᱠᱤᱴ ᱦᱚᱸ ᱵᱟᱹᱪᱩᱜ ᱟᱠᱟᱫ ᱛᱟᱵᱚᱱᱟ, ᱵᱷᱮᱥᱴ ᱦᱚᱸ ᱠᱟᱹᱡ ᱰᱮᱢᱮᱡᱽ ᱧᱚᱜ ᱟᱠᱟᱱ ᱛᱟᱵᱚᱱᱟ, ᱡᱟᱦᱟᱸᱭ ᱴᱩᱴᱤ ᱵᱚᱱᱟ ᱮᱱᱠᱷᱟᱱ ᱜᱚᱡ ᱨᱮᱱᱟᱜ ᱥᱚᱢᱵᱷᱟᱵᱚᱱᱟ ᱦᱮᱱᱟᱜᱼᱟ᱾ ᱛᱚ ᱢᱟᱲᱟᱝ ᱥᱮᱱ ᱵᱚᱱ ᱪᱟᱞᱟᱣ ᱞᱮᱱᱠᱷᱟᱱ ᱵᱷᱟᱭ ᱱᱚᱰᱮ ᱵᱟᱱᱟ ᱦᱚᱲ ᱠᱤᱱ ᱯᱷᱨᱮᱱᱰ ᱟᱠᱟᱱᱟ ᱵᱚᱞᱮ, ᱵᱷᱟᱭ ᱢᱤᱫ ᱦᱚᱲᱤᱧ ᱜᱚᱡ ᱟᱠᱟᱫᱮᱭᱟ, ᱟᱨ ᱢᱤᱫ ᱦᱚᱲ ᱚᱱᱟ ᱥᱩᱨ ᱨᱮ ᱦᱮᱱᱟᱜ ᱠᱟᱫᱮᱭᱟ᱾ ᱦᱮᱰ ᱵᱟᱠᱷᱨᱟ ᱟᱹᱰᱤ ᱜᱟᱱᱤᱧ ᱴᱨᱟᱭᱮᱜᱼᱟ, ᱠᱤᱱᱛᱩ ᱵᱟᱠᱚ ᱵᱟᱡᱟᱜ ᱠᱟᱱᱟ ᱦᱟᱸᱜ᱾ ᱵᱷᱟᱭ ᱱᱩᱭ ᱦᱚᱸ ᱰᱮᱢᱮᱡᱽ ᱨᱮ ᱛᱟᱦᱮᱸ, ᱡᱮᱦᱩ ᱚᱠᱟ ᱡᱮ ᱦᱟᱸᱜ ᱠᱚ ᱞᱟᱹᱭᱟ, ᱠᱤᱞ ᱛᱚ ᱡᱮ ᱦᱟᱸᱜ ᱠᱚ ᱞᱟᱹᱭᱟ, ᱛᱚ ᱵᱚᱭᱦᱟ ᱠᱚ ᱠᱤᱞ ᱛᱚ ᱵᱷᱟᱜᱮ ᱜᱮᱭᱟ, ᱟᱵᱚᱣᱟᱜ ᱢᱟ ᱠᱤᱞ ᱦᱟᱸᱜ ᱫᱚᱨᱠᱟᱨ ᱛᱟᱵᱚᱱ᱾ ᱛᱚ ᱚᱱᱟ ᱥᱟᱶᱛᱮ ᱟᱵᱚᱣᱟᱜ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, 21ᱴᱤ ᱦᱟᱸᱜ ᱠᱤᱞ ᱦᱩᱭ ᱟᱠᱟᱱ ᱛᱟᱵᱚᱱᱟ᱾ ᱛᱚ ᱢᱮᱥᱤᱱ ᱵᱚᱠᱥ ᱨᱮ ᱠᱟᱹᱡ ᱪᱮᱫ ᱠᱚᱵᱚᱱ ᱠᱤᱨᱤᱧᱟ, ᱵᱷᱮᱥᱴ ᱦᱚᱸ ᱞᱮᱵᱮᱞ 2 ᱜᱮᱭᱟ, ᱛᱚ ᱵᱷᱮᱥᱴ ᱦᱟᱸᱜ ᱵᱚᱱ ᱠᱤᱨᱤᱧᱟ ᱟᱨ ᱦᱮᱞᱢᱮᱴ ᱵᱚᱱ ᱠᱤᱨᱤᱧᱟ᱾ ᱛᱚ ᱠᱤᱨᱤᱧ, ᱳ ᱵᱷᱟᱭ, ᱟᱨᱦᱚᱸ ᱰᱮᱢᱮᱡᱽ ᱚᱠᱚᱭ ᱛᱟᱭᱱᱚᱢ ᱢᱟᱲᱟᱝ ᱮᱢᱟᱫᱤᱧᱟ, ᱥᱟᱢᱱᱟ ᱨᱮᱜᱮ ᱦᱮᱱᱟᱜ ᱠᱟᱫᱮᱭᱟ᱾ ᱛᱟᱭᱱᱚᱢ ᱨᱮ ᱵᱟᱠᱷᱟᱱ ᱫᱚ ᱟᱵᱚ ᱰᱮᱢᱮᱡᱽ ᱠᱚ ᱮᱢ ᱫᱟᱲᱮᱭᱟᱵᱚᱱᱟ᱾ ᱦᱟᱹᱱᱤ ᱛᱟᱨᱟ ᱵᱚᱭᱦᱟ ᱠᱚ ᱵᱷᱟᱭ, OP OP headshot ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱦᱮᱰᱥᱚᱴ ᱢᱟᱱᱮ ᱫᱟᱹᱲ ᱨᱟᱱᱤᱝ ᱛᱩᱞᱩᱡ ᱦᱮᱰᱥᱚᱴ ᱤᱧ ᱴᱩᱴᱤ ᱠᱟᱫᱟ, ᱚᱱᱟ ᱠᱷᱟᱹᱛᱤᱨ ᱢᱟ ᱞᱟᱭᱤᱠ ᱠᱟᱜ ᱛᱟᱵᱚᱱ ᱯᱮ᱾ ᱟᱨᱦᱚᱸ ᱛᱟᱭᱱᱚᱢ ᱠᱷᱚᱱ ᱚᱠᱚᱭ ᱴᱩᱴᱤᱭᱟ ᱵᱷᱟᱭ, ᱛᱟᱭᱱᱚᱢ ᱠᱷᱚᱱ ᱚᱠᱚᱭ ᱴᱩᱴᱤᱧᱟ ᱱᱚᱝᱠᱟ ᱜᱮ ᱦᱮᱰᱥᱚᱴ ᱤᱧ ᱴᱩᱴᱤᱭᱟ᱾ ᱯᱤᱪᱷᱮ ᱥᱮ ᱢᱚᱛ ᱵᱟᱨ ᱠᱟᱨᱱᱟ ᱵᱷᱟᱭ᱾ ᱛᱚ ᱵᱚᱭᱦᱟ ᱠᱚ ᱧᱮᱞ ᱫᱟᱲᱮᱭᱟᱜ ᱠᱟᱱ ᱜᱮᱭᱟ, ᱟᱨᱦᱚᱸ ᱟᱨᱮ ᱵᱷᱟᱭ ᱥᱟᱵ ᱛᱟᱭᱱᱚᱢ ᱠᱷᱚᱱ ᱜᱮ, ᱛᱟᱭᱱᱚᱢ ᱠᱷᱚᱱ ᱚᱠᱚᱭ ᱴᱩᱴᱤᱭᱟ ᱦᱮᱰᱥᱚᱴ ᱜᱮ ᱦᱟᱸᱜ ᱵᱷᱟᱭ ᱧᱮᱞ ᱫᱟᱲᱮᱭᱟᱜ ᱠᱟᱱ ᱜᱮᱭᱟ ᱯᱮ᱾ ᱦᱮᱰᱥᱚᱴ ᱢᱟ ᱵᱟᱝᱟ, ᱛᱚ ᱯᱷᱟᱥᱴ ᱜᱩᱞᱤ ᱫᱚ ᱦᱮᱰ 81 ᱨᱮᱱᱟᱜ ᱵᱟᱡᱟᱣ ᱞᱮᱱᱟ᱾ ᱛᱚ ᱱᱩᱭ ᱥᱟᱢᱱᱮ ᱨᱮ ᱦᱩᱭ ᱵᱟᱲᱟᱭᱮᱫᱼᱟ᱾ ᱛᱚ ᱚᱱᱟ ᱥᱟᱶᱛᱮ ᱞᱟᱜᱟᱛᱟᱨ ᱠᱤᱞ ᱪᱮᱛᱟᱱ ᱠᱤᱞ ᱦᱩᱭᱩᱜ ᱠᱟᱱᱟ, ᱚᱱᱟ ᱥᱟᱶᱛᱮ 26ᱴᱤ ᱠᱤᱞ ᱦᱩᱭ ᱟᱠᱟᱱ ᱛᱟᱵᱚᱱᱟ ᱵᱚᱭᱦᱟ᱾ ᱛᱚ ᱵᱚᱭᱦᱟ ᱠᱚ ᱯᱟᱞᱮ ᱯᱮ ᱵᱷᱟᱹᱵᱤᱜᱼᱟ ᱛᱤᱱᱟᱹᱜ ᱴᱤ ᱠᱤᱞ ᱯᱚᱨᱮ ᱟᱵᱚᱣᱟᱜ ᱦᱟᱸᱜ ᱵᱩᱭᱟ ᱦᱩᱭᱩᱜᱼᱟ᱾ ᱛᱚ ᱟᱨ ᱢᱟᱛᱨᱚ ᱢᱚᱬᱮ ᱦᱚᱲ ᱜᱮᱠᱚ ᱵᱟᱧᱪᱟᱣ ᱠᱟᱱᱟ, ᱧᱮᱞᱮᱫ ᱠᱚᱜᱮᱭᱟ ᱯᱮ᱾ ᱛᱚ ᱚᱠᱚᱭ ᱪᱚᱝ ᱟᱨᱚ ᱛᱟᱭᱱᱚᱢ ᱠᱷᱚᱱᱮ ᱴᱩᱴᱤ ᱞᱮᱠᱷᱟᱱ ᱛᱚ ᱩᱱᱤ ᱦᱮᱰᱥᱚᱴ ᱴᱩᱴᱤ ᱵᱟᱠᱷᱨᱟ ᱵᱚᱱ ᱴᱨᱟᱭᱟ᱾ ᱛᱚ ᱜᱞᱳᱣᱟᱞ ᱟᱵᱚ ᱴᱷᱮᱱ ᱢᱤᱫᱴᱤᱡ ᱳ ᱵᱷᱟᱭ, ᱳ ᱵᱷᱟᱭ, ᱵᱚᱭᱦᱟ ᱠᱚᱯᱮ ᱧᱮᱞ ᱠᱮᱫ ᱜᱮᱭᱟ ᱚᱠᱟ ᱞᱮᱠᱟ ᱦᱮᱰᱥᱚᱴ ᱮ ᱵᱟᱡᱟᱣᱮᱱᱟ, ᱟᱹᱰᱤ ᱱᱟᱯᱟᱭ ᱛᱮ, ᱟᱹᱰᱤ ᱱᱟᱯᱟᱭ ᱛᱮ᱾ ᱚᱠᱚᱭ ᱛᱟᱭᱱᱚᱢ ᱠᱷᱚᱱᱮ ᱴᱩᱴᱤ ᱵᱚᱱᱟ ᱩᱱᱤ ᱫᱚ ᱦᱮᱰᱥᱚᱴ ᱛᱮᱜᱮ ᱵᱚᱱ ᱜᱚᱡᱮᱭᱟ᱾ ᱛᱚ ᱚᱱᱟ ᱠᱷᱟᱹᱛᱤᱨ ᱛᱚ ᱵᱚᱭᱦᱟ ᱠᱚ ᱱᱤᱛ ᱫᱷᱟᱹᱵᱤᱡ ᱛᱮ ᱚᱠᱚᱭ ᱵᱚᱭᱦᱟ ᱠᱚ ᱵᱷᱤᱰᱤᱭᱳ ᱯᱮ ᱧᱮᱞᱮᱫ ᱜᱮᱭᱟ ᱟᱨ ᱪᱮᱱᱮᱞ ᱨᱮᱯᱮ ᱱᱟᱣᱟ ᱜᱮ ᱛᱟᱵᱚᱱᱟ, ᱛᱚᱵᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱷᱤᱰᱤᱭᱳ ᱫᱚ ᱦᱟᱸᱜ ᱞᱟᱭᱤᱠ ᱠᱟᱜ ᱛᱟᱵᱚᱱ ᱯᱮ᱾ ᱛᱚ ᱢᱟᱲᱟᱝ ᱥᱮᱱ ᱵᱚᱱ ᱪᱟᱞᱟᱣ ᱞᱮᱱ ᱜᱮ, ᱟᱨ ᱢᱟᱛᱨᱚ ᱯᱮ ᱦᱚᱲ ᱠᱚ ᱵᱟᱧᱪᱟᱣ ᱠᱟᱱᱟ, ᱢᱟᱱᱮ ᱤᱧ ᱢᱮᱥᱟ ᱛᱮ ᱱᱟᱦᱟᱜ ᱯᱮ ᱦᱚᱲ᱾ ᱛᱚ ᱞᱟᱛᱟᱨ ᱥᱮᱫ ᱨᱮ ᱢᱤᱫᱴᱤᱡ ᱮᱱᱠᱚ ᱵᱷᱟᱭ, ᱦᱮᱰᱥᱚᱴ 99 ᱨᱮᱱᱟᱜ ᱦᱮᱰᱥᱚᱴ ᱡᱚᱢ ᱠᱟᱛᱮ ᱜᱚᱡ ᱟᱠᱟᱱᱟ, ᱟᱨ ᱢᱟᱛᱨᱚ ᱢᱤᱫ ᱦᱚᱲ ᱜᱮᱭᱟ ᱵᱚᱭᱦᱟ᱾ ᱛᱚ ᱪᱮᱫ ᱯᱮ ᱞᱟᱹᱭᱮᱜᱼᱟ, ᱱᱚᱣᱟ ᱜᱮᱢ ᱤᱧ ᱵᱩᱭᱟ ᱫᱟᱲᱮᱭᱟᱜᱼᱟ ᱥᱮ ᱵᱟᱝ ᱵᱚᱭᱦᱟ? ᱳ ᱵᱷᱟᱭ, ᱥᱟᱢᱱᱟ ᱨᱮ ᱦᱮᱱᱟᱜ ᱠᱟᱫᱮ, ᱧᱮᱞᱮ ᱟᱯᱮ ᱵᱷᱮᱠᱴᱚᱨ ᱮ ᱥᱟᱵ ᱟᱠᱟᱫ ᱵᱚᱞᱮ᱾ ᱛᱚ ᱜᱞᱳᱣᱟᱞ ᱫᱚ ᱱᱤᱦᱟᱹᱛᱤ ᱵᱷᱮᱠᱴᱚᱨ ᱵᱟᱞᱟ ᱫᱚ ᱟᱹᱰᱤ ᱠᱷᱚᱛᱚᱨᱱᱟᱠ ᱜᱮᱭᱟ ᱠᱚ᱾ ᱛᱚ ᱜᱞᱳᱣᱟᱞ ᱵᱚᱱ ᱜᱤᱰᱤᱭᱟ᱾ ᱴᱨᱤᱴᱢᱮᱱᱴ ᱜᱚᱱ ᱛᱮ ᱴᱩᱴᱤ ᱵᱟᱠᱷᱨᱟᱧ ᱪᱮᱥᱴᱟ ᱠᱮᱫᱟ, ᱠᱤᱱᱛᱩ ᱫᱟᱹᱲ ᱟᱱᱟᱭ᱾ ᱛᱚ ᱟᱹᱰᱤ ᱱᱟᱯᱟᱭ ᱠᱟᱛᱷᱟ, ᱵᱚᱫᱮ ᱟᱹᱪᱩᱨ ᱟᱛᱮ ᱴᱩᱴᱤ ᱥᱟᱱᱟᱭᱮ ᱠᱟᱱᱟ᱾ ᱛᱚ ᱥᱟᱢᱱᱟ ᱨᱮ ᱵᱚᱭᱦᱟ ᱠᱚ ᱪᱮᱞᱮ ᱞᱟᱹᱭᱮᱫ ᱜᱮ ᱛᱟᱦᱮᱱ ᱪᱮᱛᱟᱱ ᱨᱮ ᱛᱟᱦᱮᱸ ᱠᱚᱜᱼᱟ, ᱟᱹᱪᱩᱨ ᱟᱛᱮ ᱴᱩᱴᱤ ᱥᱟᱱᱟᱭᱮ ᱠᱟᱱᱟ᱾ ᱩᱱᱤ ᱵᱚᱱ ᱪᱮᱫ ᱞᱮᱠᱟᱛᱮ ᱵᱚᱱ ᱜᱚᱡ ᱮᱭᱟ, ᱚᱱᱟ ᱠᱟᱹᱡ ᱵᱚᱱ ᱪᱮᱥᱴᱟ ᱧᱚᱜᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱜᱮᱢ ᱫᱚ ᱦᱟᱸᱜ ᱵᱩᱭᱟ ᱵᱚᱱ ᱦᱟᱛᱟᱣᱮᱫ ᱜᱮᱭᱟ ᱵᱚᱫᱷᱮ, ᱚᱱᱠᱟᱧ ᱯᱚᱨᱚᱠ ᱠᱮᱜᱼᱟ, ᱪᱮᱫᱟᱜ ᱥᱮ ᱵᱚᱱ ᱜᱚᱡ ᱠᱮᱫᱟ᱾ ᱳ ᱵᱷᱟᱭ ᱥᱟᱵ, ᱵᱩᱭᱟ ᱦᱚᱸᱵᱚᱱ ᱦᱟᱛᱟᱣ ᱟᱠᱟᱫ᱾ ᱛᱚ ᱪᱮᱱᱮᱞ ᱨᱮ ᱚᱠᱚᱭ ᱵᱚᱭᱦᱟ ᱠᱚᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱷᱤᱰᱤᱭᱳ ᱫᱚ ᱦᱟᱸᱜ ᱞᱟᱭᱤᱠ ᱠᱟᱜ ᱛᱟᱵᱚᱱ ᱯᱮ᱾